ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱥᱟᱱᱟᱢ ᱠᱚᱴᱷᱮᱱ ᱞᱮ ᱥᱟᱲᱟᱭ ᱴᱷᱤᱠ ᱜᱚᱰ ᱡᱚᱦᱟᱨ᱾ ᱛᱚ ᱚᱞᱪᱤᱠᱤ ᱵᱤᱨᱳᱫᱷᱤ ᱱᱤᱭᱟᱹ ᱡᱟᱦᱟᱸᱭ ᱨᱮᱥᱱᱟᱞ ᱜᱚᱢᱠᱮ, ᱨᱚᱵᱤᱱ ᱦᱮᱢᱵᱨᱚᱢ ᱜᱚᱢᱠᱮ ᱨᱤᱯᱞᱟᱭ ᱠᱤᱱ ᱮᱢ ᱠᱟᱫ ᱛᱟᱦᱮᱸᱫ, ᱚᱱᱟ ᱠᱚ ᱱᱤᱭᱮ ᱵᱚᱱ ᱜᱟᱯᱟᱞᱢᱟᱨᱟᱜᱼᱟ, ᱥᱮ ᱢᱟᱱᱮ ᱚᱱᱟ ᱠᱚ ᱵᱷᱤᱰᱤᱭᱳ ᱠᱚᱵᱚᱱ ᱧᱮᱞ ᱠᱟᱜᱼᱟ᱾ ᱛᱚ ᱨᱚᱵᱤᱱ ᱦᱮᱢᱵᱨᱚᱢ ᱜᱚᱢᱠᱮ ᱟᱹᱰᱤ ᱪᱮᱦᱨᱟ, ᱢᱟᱱᱮ ᱟᱹᱰᱤ ᱱᱟᱯᱟᱭ ᱵᱷᱟᱵᱽᱛᱮ ᱰᱤᱥᱠᱟᱥ ᱠᱟᱛᱮ ᱵᱩᱡᱷᱟᱹᱣ ᱟᱠᱟᱫ ᱵᱚᱱᱟ᱾ ᱛᱚ ᱚᱱᱟ ᱵᱷᱤᱰᱤᱭᱳ ᱵᱚᱱ ᱧᱮᱞ ᱞᱮᱠᱷᱟᱱ ᱵᱚᱱ ᱵᱩᱡᱽ ᱫᱟᱲᱮᱭᱟᱜᱼᱟ᱾ ᱛᱚ ᱱᱤᱭᱟᱹ ᱜᱮ ᱢᱟᱱᱮ ᱟᱹᱰᱤ ᱪᱮᱦᱨᱟ ᱵᱩᱡᱷᱟᱹᱜ ᱠᱟᱱᱟ ᱡᱮ ᱟᱵᱚᱨᱮᱱ, ᱟᱵᱚ ᱥᱟᱱᱛᱟᱲ ᱥᱟᱶᱛᱟ ᱨᱮ ᱱᱚᱝᱠᱟᱱ ᱵᱩᱫᱽᱫᱷᱤᱡᱤᱵᱤ ᱦᱚᱲ ᱠᱚ ᱢᱮᱱᱟᱜ ᱠᱚ ᱛᱟᱵᱚᱱᱟ᱾ ᱱᱚᱣᱟ ᱠᱷᱟᱹᱛᱤᱨ ᱟᱹᱰᱤ ᱟᱹᱰᱤ ᱥᱟᱨᱦᱟᱣ, ᱟᱹᱰᱤ ᱢᱟᱱᱮ ᱜᱚᱨᱚᱵᱽ ᱵᱩᱡᱷᱟᱹᱜ ᱠᱟᱱᱟ᱾ ᱢᱟᱱᱮ ᱥᱟᱱᱛᱟᱲ ᱡᱚᱱᱢᱚ ᱠᱟᱛᱮ ᱪᱮᱫ ᱦᱚᱸ ᱢᱟᱱᱮ ᱚᱱᱠᱟ ᱞᱮᱠᱟ ᱵᱟᱹᱱᱩᱜ ᱛᱟᱵᱚᱱᱟ, ᱢᱟᱱᱮ ᱨᱮᱸᱜᱮᱡ ᱪᱟᱵᱟᱣ ᱠᱟᱱᱟ ᱵᱚᱱ, ᱛᱚᱵᱩ ᱨᱮᱦᱚᱸ ᱢᱟᱱᱮ ᱠᱟᱹᱴᱤᱡ ᱵᱷᱟᱞᱮ ᱵᱩᱡᱷᱟᱹᱜ ᱠᱟᱱᱟ ᱡᱮ ᱚᱱᱠᱟ ᱞᱮᱠᱟᱱ ᱟᱵᱚᱨᱮᱱ ᱥᱟᱦᱚᱥᱟᱱ ᱥᱮ ᱵᱩᱫᱽᱫᱷᱤᱡᱤᱵᱤ ᱦᱚᱲ ᱠᱚ ᱢᱮᱱᱟᱜ ᱠᱚ ᱛᱟᱵᱚᱱᱟ᱾ ᱟᱨ ᱟᱵᱚᱨᱮᱱ ᱡᱟᱦᱟᱸᱭ ᱵᱟᱦᱟᱜᱟᱲ ᱱᱟᱭᱠᱮ ᱵᱟᱵᱟ ᱡᱟᱦᱟᱸᱭ ᱢᱮᱱᱟᱭ ᱛᱟᱵᱚᱱ, ᱵᱤᱫᱩ ᱪᱟᱸᱫᱟᱱ ᱡᱟᱦᱮᱨ ᱜᱟᱲ ᱡᱟᱦᱟᱸ ᱨᱮ ᱢᱮᱱᱟᱜ ᱛᱟᱵᱚᱱ, ᱩᱱᱠᱩ ᱠᱚᱦᱚᱸ ᱟᱹᱰᱤ ᱪᱮᱦᱨᱟ ᱢᱤᱪᱷᱤᱞ ᱠᱚ ᱫᱚᱦᱚ ᱟᱠᱟᱫ ᱛᱟᱵᱚᱱᱟ, ᱨᱟᱹᱜᱤ ᱛᱟᱛᱟᱣ ᱠᱟᱱ ᱛᱟᱵᱚᱱᱟ ᱠᱚ᱾ ᱛᱚ ᱚᱱᱟ ᱵᱷᱤᱰᱤᱭᱳ ᱠᱚᱫᱚ ᱥᱟᱶᱛᱟ ᱮᱵᱷᱮᱱ ᱪᱮᱱᱮᱞ ᱨᱮᱵᱚᱱ ᱧᱮᱞ ᱫᱟᱲᱮᱭᱟᱜᱼᱟ᱾ ᱟᱨ ᱱᱚᱣᱟ ᱡᱟᱦᱟᱸ ᱨᱚᱵᱤᱱ ᱦᱮᱢᱵᱨᱚᱢ ᱜᱚᱢᱠᱮᱭᱟᱜ ᱵᱷᱤᱰᱤᱭᱳ ᱫᱚ, ᱚᱱᱟ ᱫᱚ ᱥᱟᱱᱛᱟᱞᱤ ᱟᱯᱰᱮᱴ ᱵᱚᱭ, ᱚᱱᱟ ᱪᱮᱱᱮᱞ ᱨᱮᱵᱚᱱ ᱧᱮᱞ ᱫᱟᱲᱮᱭᱟᱜᱼᱟ ᱯᱷᱩᱞ ᱵᱷᱤᱰᱤᱭᱳ ᱫᱚ᱾ ᱚᱱᱟ ᱫᱚ ᱜᱮᱫ ᱠᱟᱛᱮᱧ ᱟᱯᱞᱳᱰᱮᱫ ᱛᱟᱵᱚᱱᱟ, ᱴᱷᱤᱠ ᱜᱮᱭᱟ᱾ ᱛᱚ ᱟᱹᱰᱤ ᱪᱮᱦᱨᱟ ᱵᱩᱡᱽ ᱛᱟᱵᱚᱱᱟ, ᱟᱹᱰᱤ ᱪᱮᱦᱨᱟ ᱨᱚᱵᱤᱱ ᱦᱮᱢᱵᱨᱚᱢ ᱜᱚᱢᱠᱮ ᱞᱟᱹᱭ ᱠᱟᱜ ᱛᱟᱵᱚᱱᱟ ᱠᱤᱱ᱾ ᱛᱚ ᱪᱚᱞᱚ ᱛᱟᱦᱚᱞᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱠᱟᱛᱷᱟ ᱦᱩᱭᱩᱜ ᱠᱟᱱᱟ, ᱯᱳᱭᱞᱳ ᱟᱵᱚ ᱵᱟᱲᱟᱭ ᱦᱩᱭᱩᱜ ᱛᱟᱵᱚᱱᱟ ᱡᱮ ᱚᱠᱚᱭ ᱞᱮᱠᱟᱱ ᱦᱚᱲ ᱚᱞᱪᱤᱠᱤ ᱵᱟᱠᱚ ᱠᱩᱥᱤᱭᱟᱜᱼᱟ ᱥᱮᱠᱚ ᱵᱤᱨᱳᱫᱟ, ᱱᱚᱣᱟ ᱟᱵᱚ ᱵᱩᱡᱷᱟᱹᱣ ᱦᱩᱭᱩᱜ ᱛᱟᱵᱚᱱᱟ᱾ ᱱᱩᱠᱩ ᱦᱚᱲ ᱜᱮᱠᱚ ᱵᱤᱨᱳᱫᱮᱭᱟ ᱡᱟᱦᱟᱸᱭ ᱦᱚᱲ ᱚᱞᱪᱤᱠᱤ ᱵᱟᱭ ᱵᱟᱲᱟᱭᱟ, ᱵᱟᱭ ᱵᱟᱲᱟᱭᱟ᱾ ᱟᱫᱚ ᱮᱱᱠᱷᱟᱱ ᱵᱟᱭ ᱵᱟᱲᱟᱭ ᱟᱠᱟᱫᱼᱟ ᱡᱟᱦᱟᱸᱭ ᱦᱚᱲ, ᱩᱱᱤ ᱫᱚ ᱵᱤᱨᱳᱫᱟᱭ, ᱱᱚᱝᱠᱟᱱᱟᱜ ᱢᱮᱱᱴᱟᱞᱤᱴᱤ ᱦᱚᱸ ᱢᱤᱫᱴᱮᱱ, ᱪᱮᱫ ᱞᱮᱠᱟᱧ ᱢᱮᱱᱟ, ᱥᱟᱭᱠᱳ ᱢᱮᱱᱴᱟᱞ ᱠᱟᱱᱟ, ᱥᱟᱭᱠᱳ ᱢᱮᱱᱴᱟᱞ ᱤᱧ ᱢᱮᱱᱟ ᱤᱧ ᱫᱚ᱾ ᱮᱡ ᱮ ᱨᱮᱥᱱᱟᱞᱤᱥᱴ ᱞᱮᱠᱟ ᱛᱮᱫᱚ ᱥᱟᱭᱠᱳ ᱢᱮᱱᱴᱟᱞ ᱤᱧ ᱢᱮᱱᱟ᱾ ᱚᱱᱟ ᱵᱟᱝ ᱵᱟᱲᱟᱭ ᱠᱷᱚᱱᱟᱜ ᱵᱤᱨᱳᱫ ᱠᱚ ᱪᱷᱩᱴᱟᱹᱣ ᱟᱠᱟᱱᱟ᱾ ᱛᱚ ᱵᱤᱨᱳᱫ ᱨᱮᱱᱟᱜ ᱠᱟᱨᱚᱱ ᱫᱚ ᱵᱟᱝ ᱵᱟᱲᱟᱭ ᱠᱚᱦᱚᱸ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ, ᱩᱱᱠᱩ ᱚᱱᱟ ᱫᱚ ᱵᱟᱠᱚ ᱠᱷᱚᱡᱚᱜ ᱠᱟᱱᱟ, ᱠᱷᱚᱡ ᱜᱮ ᱵᱟᱠᱚ ᱠᱷᱚᱡᱚᱜ ᱠᱟᱱᱟ᱾ ᱤᱧ ᱫᱚ ᱥᱮᱬᱟ ᱦᱚᱸ ᱵᱟᱹᱧ ᱥᱮᱬᱟᱭᱟ ᱟᱨ ᱤᱧ ᱫᱚ ᱫᱚᱨᱠᱟᱨ ᱜᱮ ᱵᱟᱹᱱᱩᱜᱼᱟ, ᱞᱮᱱᱟ ᱫᱮᱱᱟ ᱵᱟᱹᱱᱩᱜ ᱛᱤᱧᱟ᱾ ᱟᱨᱮ ᱵᱷᱟᱹᱭ, ᱟᱢᱮᱢ ᱵᱤᱨᱳᱫᱮᱜᱼᱟ, ᱚᱱᱟ ᱞᱤᱯᱤᱢ ᱵᱤᱨᱳᱫᱟ, ᱛᱚ ᱚᱱᱟ ᱫᱚ ᱟᱢ ᱵᱟᱲᱟᱭ ᱦᱩᱭᱩᱜ ᱛᱟᱢᱟ ᱡᱮ ᱪᱮᱫ ᱠᱟᱱᱟ, ᱪᱮᱫ ᱢᱮᱱᱟᱜᱼᱟ, ᱚᱞᱪᱤᱠᱤ ᱫᱚ ᱪᱮᱫ ᱠᱟᱱᱟ, ᱚᱞᱪᱤᱠᱤ ᱪᱮᱫ ᱠᱟᱱᱟ, ᱚᱞᱪᱤᱠᱤ ᱞᱮᱴᱟᱨ ᱨᱮ ᱪᱮᱫ ᱢᱮᱱᱟᱜᱼᱟ, ᱚᱱᱟᱛᱮ ᱟᱵᱚᱨᱮᱱ ᱦᱚᱲ ᱠᱚ ᱚᱞᱚᱜ ᱯᱟᱲᱦᱟᱜ ᱠᱟᱱᱟ ᱠᱚ, ᱪᱮᱫ ᱦᱚᱸ ᱮᱴᱠᱮᱴᱚᱬᱮ ᱵᱟᱹᱱᱩᱜᱼᱟ, ᱡᱚᱛᱚ ᱦᱚᱲ ᱵᱚ ᱯᱟᱲᱦᱟᱜ ᱠᱟᱱᱟ᱾ ᱮᱵᱚᱝ ᱫᱤᱥᱚᱢ ᱫᱤᱥᱚᱢ ᱯᱟᱥᱱᱟᱜ ᱠᱟᱱᱟ᱾ ᱠᱷᱟᱹᱞᱤ ᱫᱩᱢᱠᱟ ᱜᱮ ᱢᱤᱫ ᱚᱱᱠᱟᱱᱟᱜ, ᱢᱟᱱᱮ ᱤᱭᱟᱹ ᱨᱮᱱᱟᱜ ᱰᱤᱥᱴᱨᱤᱠᱴ ᱠᱟᱱᱟ, ᱫᱩᱢᱠᱟ ᱰᱤᱥᱴᱨᱤᱠᱴ, ᱡᱮ ᱚᱸᱰᱮ ᱨᱮᱱ ᱦᱚᱲ ᱜᱮ ᱵᱟᱠᱚ ᱠᱩᱥᱤᱭᱟᱜ ᱠᱟᱱᱟ᱾ ᱡᱷᱟᱲᱠᱷᱚᱸᱰ ᱨᱮ, ᱦᱮᱸ, ᱠᱷᱟᱹᱞᱤ ᱥᱟᱱᱛᱟᱲ ᱯᱟᱨᱜᱟᱱᱟ ᱚᱸᱰᱮ ᱢᱚᱛᱚᱡ ᱜᱮ, ᱚᱸᱰᱮ ᱢᱚᱛᱚᱡ ᱜᱮ᱾ ᱵᱟᱠᱷᱟᱡ ᱡᱷᱟᱲᱠᱷᱚᱸᱰ ᱨᱮᱱᱟᱜ ᱠᱚᱱᱟ ᱠᱚᱱᱟ ᱨᱮ ᱚᱞᱪᱤᱠᱤ ᱠᱚ ᱯᱟᱲᱦᱟᱜ ᱠᱟᱱ ᱛᱟᱵᱚᱱᱟ, ᱩᱱᱠᱩ ᱪᱮᱫ ᱦᱚᱸ ᱮᱴᱠᱮᱴᱚᱬᱮ ᱵᱟᱹᱱᱩᱜᱼᱟ, ᱠᱷᱟᱹᱞᱤ ᱢᱤᱫ ᱡᱟᱭᱜᱟ ᱨᱮ ᱮᱴᱠᱮᱴᱚᱬᱮ ᱢᱮᱱᱟᱜᱼᱟ᱾ ᱵᱟ, ᱮᱴᱠᱮᱴᱚᱬᱮ ᱛᱟᱦᱮᱱ ᱠᱷᱟᱱ ᱡᱩᱫᱤ ᱚᱞ ᱡᱷᱟᱲᱠᱷᱚᱸᱰ ᱨᱮ ᱛᱟᱦᱮᱸ ᱠᱚᱜᱼᱟ, ᱮᱱᱛᱮ ᱨᱮᱦᱚᱸ ᱤᱧᱤᱧ ᱵᱩᱡᱷᱟᱹᱣ ᱠᱮᱭᱟ᱾ ᱛᱤᱱᱟᱹᱜ ᱯᱟᱨᱥᱮᱱᱴᱮᱡᱽ ᱟᱠᱚ ᱡᱟᱦᱟᱸᱭ ᱠᱚ ᱵᱤᱨᱳᱫᱷᱮᱜᱼᱟ? 2%, ᱠᱷᱩᱵ ᱡᱳᱨ 2%, ᱤᱱᱟᱹ ᱠᱷᱚᱱ ᱡᱟᱹᱥᱛᱤ ᱵᱟᱝᱟ᱾ ᱛᱟᱦᱞᱮ 2% ᱡᱩᱫᱤ ᱠᱚ ᱦᱩᱭᱩᱜᱼᱟ, ᱛᱟᱦᱞᱮ 98% ᱦᱚᱲ ᱢᱟᱠᱚ ᱥᱟᱯᱳᱨᱴ ᱮᱜᱼᱟ᱾ ᱩᱱᱠᱩᱣᱟᱜ ᱵᱤᱨᱳᱫᱷ ᱛᱮ ᱪᱮᱫ ᱦᱩᱭᱩᱜᱼᱟ? ᱱᱚᱣᱟ ᱢᱤᱫᱴᱮᱱ ᱟᱸᱫᱳᱲ ᱦᱩᱭᱩᱜᱼᱟ, ᱟᱞᱮ ᱵᱟᱞᱮ ᱠᱩᱥᱤᱭᱟᱜ ᱠᱟᱱᱟ᱾ ᱠᱩᱞᱤ ᱠᱚᱣᱟ ᱠᱚ, "ᱪᱮᱫᱟᱜ ᱵᱟᱯᱮ ᱠᱩᱥᱤᱭᱟᱜ ᱠᱟᱱᱟ?" "ᱵᱟ, ᱵᱟᱞᱮ ᱵᱟᱲᱟᱭᱟ᱾" ᱛᱚ ᱪᱮᱫ ᱯᱮ, ᱵᱟᱲᱟᱭ ᱯᱮ᱾ ᱛᱚ ᱱᱚᱣᱟ ᱡᱟᱦᱟᱸ ᱩᱱᱠᱩᱣᱟᱜ ᱟᱱᱫᱳᱞᱚᱱ ᱠᱟᱱᱟ, ᱱᱚᱣᱟ ᱟᱱᱫᱳᱞᱚᱱ ᱦᱚᱸ ᱡᱩᱫᱤ ᱟᱢ ᱥᱟᱝᱵᱤᱫᱷᱟᱱᱤᱠ ᱞᱮᱠᱟᱛᱮᱢ ᱧᱮᱞᱟ ᱥᱮ, ᱟᱢ ᱚᱠᱟᱴᱟᱜ ᱪᱤᱠᱤ ᱦᱚᱸ ᱵᱟᱢ ᱵᱤᱨᱳᱫᱷ ᱫᱟᱲᱮᱭᱟᱜᱼᱟ, ᱵᱟᱢ ᱵᱤᱨᱳᱫᱷ ᱫᱟᱲᱮᱭᱟᱜᱼᱟ᱾ ᱚᱥᱟᱝᱵᱤᱫᱷᱟᱱᱤᱠ ᱠᱟᱱᱟ, ᱟᱱᱠᱚᱱᱥᱴᱤᱴᱤᱭᱩᱥᱚᱱᱟᱞ ᱠᱟᱱᱟ ᱱᱚᱣᱟ, ᱵᱟᱢ ᱫᱟᱲᱮᱭᱟᱜᱼᱟ᱾ ᱚᱞᱪᱤᱠᱤ ᱫᱚ ᱡᱟᱦᱟᱱᱟᱜ ᱯᱚᱞᱤᱴᱤᱠᱮᱞ ᱢᱮᱴᱟᱨ ᱫᱚ ᱵᱟᱝ ᱠᱟᱱ ᱫᱚ᱾ ᱚᱞᱪᱤᱠᱤ ᱮᱰᱩᱠᱮᱥᱚᱱ ᱢᱮᱴᱟᱨ ᱠᱟᱱᱟ᱾ ᱟᱨ ᱮᱰᱩᱠᱮᱥᱚᱱ ᱢᱮᱴᱟᱨ ᱠᱟᱱᱟ, ᱟᱢ ᱵᱤᱨᱳᱫᱷᱟ ᱪᱤᱠᱟᱹ ᱞᱮᱠᱟᱨᱮ? ᱛᱚ ᱱᱚᱣᱟ ᱡᱟᱦᱟᱸ ᱡᱩᱞᱩᱥ ᱠᱚ ᱩᱰᱩᱠ ᱠᱟᱜ, ᱡᱟᱦᱟᱸ ᱱᱚᱣᱟ ᱨᱮᱞᱤ ᱦᱩᱭᱱᱟ, ᱡᱟᱦᱟᱸ ᱱᱚᱣᱟ ᱵᱤᱨᱳᱫᱷᱮᱜᱼᱟ ᱠᱚ, ᱤᱧ ᱯᱟᱦᱴᱟ ᱥᱮᱫ ᱠᱷᱚᱱ ᱫᱚ ᱥᱤᱫᱷᱟᱹ ᱥᱤᱫᱷᱟᱹᱧ ᱞᱟᱹᱭᱟ, ᱱᱚᱣᱟ ᱫᱚ ᱚᱥᱟᱝᱵᱤᱫᱷᱟᱱᱤᱠ ᱠᱟᱱᱟ᱾ ᱚᱠᱟ ᱥᱮᱫ ᱞᱮᱠᱟ ᱛᱮᱜᱮ ᱥᱟᱝᱵᱤᱫᱷᱟᱱᱤᱠ ᱚᱱᱟ ᱵᱟᱝ ᱠᱟᱱᱟ᱾ ᱚᱱᱟ ᱨᱮᱱᱟᱜ ᱩᱱᱠᱩ ᱡᱟᱦᱟᱸ ᱮᱴᱠᱮᱴᱚᱬᱮ ᱦᱮᱡ ᱟᱠᱚᱣᱟ ᱥᱮ, ᱚᱱᱟ ᱫᱚ ᱦᱟᱸᱜ ᱠᱚ ᱴᱷᱤᱠᱟᱹᱭᱟᱠᱚ᱾ ᱪᱮᱫᱟᱜ ᱥᱮ ᱡᱮᱦᱮᱛᱩ ᱟᱵᱚ 98% ᱦᱚᱲ ᱚᱱᱟ ᱥᱟᱯᱳᱨᱴ ᱨᱮ ᱢᱮᱱᱟᱜ ᱵᱚᱱᱟ, ᱥᱮ ᱚᱱᱟ ᱪᱮᱫ ᱮᱭᱟ ᱵᱚ, ᱥᱮ ᱚᱱᱟ ᱵᱚ ᱪᱮᱫ ᱟᱠᱟᱫᱼᱟ, ᱥᱮ ᱚᱱᱟ ᱵᱚ ᱵᱟᱲᱟᱭ ᱟᱠᱟᱫᱼᱟ᱾ ᱛᱚ 2% ᱦᱚᱲᱟᱜ ᱠᱟᱹᱣᱢᱟᱹᱣ ᱛᱮ ᱚᱱᱟ ᱫᱚ ᱪᱮᱫ ᱜᱮ ᱵᱟᱭ ᱪᱤᱠᱟᱹᱜᱼᱟ, ᱪᱮᱫ ᱦᱚᱸ ᱯᱷᱟᱨᱟᱠ ᱵᱟᱝ ᱯᱟᱲᱟᱜᱼᱟ᱾ ᱪᱮᱫᱟᱜ ᱥᱮ ᱡᱟᱦᱟᱸᱭ ᱥᱚᱨᱠᱟᱨ ᱢᱮᱱᱟᱭ ᱠᱟᱫᱮᱭᱟ, ᱱᱩᱭ ᱫᱚ ᱴᱷᱤᱠ ᱴᱷᱟᱠ ᱮ ᱵᱟᱲᱟᱭᱟ ᱡᱮ ᱚᱠᱟᱴᱟᱜ ᱪᱤᱠᱤ ᱫᱚ ᱥᱟᱱᱛᱟᱲ ᱠᱚ ᱞᱟᱹᱜᱤᱫ ᱠᱟᱱᱟ, ᱟᱨ ᱥᱟᱱᱛᱟᱲᱟᱜ ᱡᱟᱦᱟᱸ ᱟᱲᱟᱝ ᱵᱚ ᱨᱚᱲᱮᱫ, ᱡᱟᱦᱟᱸ ᱟᱹᱣᱲᱟᱹ ᱢᱮᱱᱟᱜ, ᱡᱟᱦᱟᱸ ᱟᱲᱟᱝ ᱢᱮᱱᱟᱜ, ᱡᱟᱦᱟᱸ ᱥᱟᱵᱟᱫ ᱢᱮᱱᱟᱜ, ᱚᱱᱟᱴᱟᱜ ᱚᱠᱟᱴᱟᱜ ᱛᱮᱫᱚ ᱴᱷᱟᱢ ᱴᱷᱟᱢ ᱚᱞ ᱜᱟᱱᱚᱜ ᱠᱟᱱᱟ, ᱦᱮᱸᱥᱮ? ᱚᱱᱟ ᱫᱚ ᱥᱚᱨᱠᱟᱨ ᱵᱮᱥ ᱴᱷᱤᱠᱮ ᱵᱟᱲᱟᱭᱟ᱾ ᱪᱮᱫᱟᱜ ᱥᱮ ᱛᱮᱦᱮᱧ ᱟᱵᱚ ᱵᱟᱲᱟᱭᱟ, ᱣᱤᱠᱤᱯᱤᱰᱤᱭᱟ ᱞᱮᱠᱟᱨᱮ ᱟᱵᱚᱣᱟᱜ ᱚᱞᱪᱤᱠᱤ ᱴᱷᱟᱶ ᱮ ᱧᱟᱢ ᱠᱟᱜᱼᱟ᱾ ᱥᱯᱮᱱ ᱨᱮ ᱱᱚᱣᱟ ᱨᱮᱱᱟᱜ ᱤᱫᱤ ᱠᱟᱛᱮ ᱜᱚᱵᱮᱥᱚᱱᱟ ᱪᱟᱹᱞᱩᱜ ᱠᱟᱱᱟ, ᱯᱩᱨᱟᱹ ᱣᱟᱨᱞᱰ ᱨᱮ ᱱᱚᱣᱟ ᱨᱮᱱᱟᱜ ᱜᱚᱵᱮᱥᱚᱱᱟ ᱪᱟᱹᱞᱩᱜ ᱠᱟᱱᱟ, ᱱᱚᱣᱟ ᱤᱫᱤ ᱠᱟᱛᱮ ᱚᱞᱚᱜ ᱯᱟᱲᱦᱟᱜ ᱯᱚᱴᱷᱚᱱ ᱯᱟᱴᱷᱚᱱ ᱪᱟᱹᱞᱩᱜ ᱠᱟᱱᱟ ᱡᱚᱛᱚ ᱥᱴᱮᱴ ᱨᱮ, ᱵᱷᱟᱨᱚᱛ ᱨᱮᱱᱟᱜ ᱡᱚᱛᱚ ᱥᱴᱮᱴ ᱨᱮ᱾ ᱠᱷᱟᱹᱞᱤ ᱫᱩᱢᱠᱟ ᱨᱮᱱᱟᱜ ᱢᱟᱱᱮ ᱢᱤᱫ ᱡᱟᱭᱜᱟ ᱨᱮ ᱥᱟᱱᱛᱟᱞ ᱯᱟᱨᱜᱟᱱᱟ ᱨᱮ 2% ᱦᱚᱲ ᱠᱚ ᱵᱤᱨᱳᱫ ᱮᱫᱟ, ᱟᱨ ᱚᱞᱪᱤᱠᱤ ᱮᱴᱠᱮᱴᱚᱬᱮ ᱦᱩᱭ ᱜᱚᱫᱚᱜᱼᱟ, ᱱᱤᱭᱟᱹ ᱠᱚ ᱚᱪᱚᱜ ᱜᱚᱫᱟ, ᱫᱤᱥᱚᱢ ᱠᱷᱚᱱ ᱠᱚ ᱪᱟᱵᱟ ᱩᱛᱟᱹᱨᱟ, ᱵᱟᱝ ᱠᱟᱱᱟ᱾ ᱵᱟᱝ ᱠᱟᱱᱟ᱾ ᱩᱱᱠᱩ ᱠᱚ ᱡᱟᱦᱟᱸ ᱞᱮᱠᱟ ᱠᱚ ᱪᱷᱩᱴᱟᱹᱣ ᱟᱠᱟᱱᱟ, ᱟᱥᱚᱞ ᱵᱮᱯᱟᱨ ᱫᱚ ᱮᱴᱟᱜ ᱨᱮ ᱢᱮᱱᱟᱜᱼᱟ ᱜᱚᱝᱠᱮ᱾ ᱮᱴᱠᱮᱴᱚᱬᱮ ᱚᱠᱟ ᱴᱷᱮᱡ ᱢᱮᱱᱟᱜᱼᱟ ᱚᱱᱟ ᱫᱚ ᱟᱵᱚ ᱵᱩᱡᱷᱟᱹᱣ, ᱛᱮᱦᱮᱧ ᱵᱚ ᱨᱚᱯᱚᱲᱟᱵᱚ, ᱮᱴᱠᱮᱴᱚᱬᱮ ᱩᱱᱠᱩ ᱚᱠᱟ ᱴᱷᱮᱡ ᱢᱮᱱᱟᱜᱼᱟ᱾ ᱮᱠᱪᱩᱭᱮᱞ ᱮᱴᱠᱮᱴᱚᱬᱮ ᱫᱚ ᱢᱮᱱᱟᱜ ᱟᱠᱟᱫᱼᱟ, ᱵᱟᱨ ᱞᱮᱠᱟᱱᱟᱜ ᱮᱴᱠᱮᱴᱚᱬᱮ ᱢᱮᱱᱟᱜᱼᱟ᱾ ᱡᱟᱦᱟᱸ ᱛᱤᱱᱟᱹᱜ ᱜᱮ ᱩᱱᱠᱩ ᱠᱚ ᱞᱟᱹᱭᱟ, ᱱᱚᱣᱟ ᱫᱚ ᱤᱧ ᱯᱩᱨᱟᱹ ᱟᱹᱰᱤ ᱫᱟᱹᱭᱠᱟᱹ ᱥᱟᱞᱟᱜ ᱤᱧ ᱞᱟᱹᱭᱮᱫᱼᱟ, ᱫᱟᱹᱭᱠᱟᱹ, ᱟᱹᱰᱤ ᱫᱟᱹᱭᱠᱟᱹ ᱥᱟᱞᱟᱜ ᱤᱧ ᱞᱟᱹᱭᱮᱫᱼᱟ᱾ ᱵᱟᱨ ᱞᱮᱠᱟᱱᱟᱜ ᱢᱮᱴᱟᱨ ᱢᱮᱱᱟᱜᱼᱟ᱾ ᱢᱤᱫᱴᱮᱱ ᱨᱤᱞᱤᱡᱚᱱ ᱢᱮᱴᱟᱨ ᱢᱮᱱᱟᱜᱼᱟ, ᱚᱱᱟ ᱫᱚ ᱵᱟᱠᱚ ᱞᱟᱹᱭᱟ᱾ ᱪᱮᱫᱟᱜ ᱥᱮ ᱩᱱᱠᱩ ᱠᱚ ᱵᱟᱲᱟᱭᱟ ᱨᱤᱞᱤᱡᱚᱱ ᱢᱮᱴᱟᱨ ᱱᱚᱰᱮ ᱨᱮ ᱡᱩᱫᱤ ᱥᱟᱢᱵᱟᱣ ᱠᱮᱭᱟ ᱟᱵᱚ ᱵᱟᱝ, ᱛᱟᱦᱞᱮ ᱟᱵᱚ ᱡᱟᱦᱟᱸ ᱵᱚ ᱵᱤᱨᱳᱫ ᱮᱫᱟ, ᱛᱚ ᱱᱚᱣᱟ ᱫᱚ ᱟᱹᱰᱤ ᱮᱴᱠᱮᱴᱚᱬᱮ ᱧᱩᱨᱩᱜᱼᱟ᱾ ᱛᱟᱦᱞᱮ ᱟᱞᱮ ᱱᱚᱰᱮ ᱵᱮᱝᱜᱚᱞ ᱨᱮ ᱵᱮᱝᱜᱚᱞ ᱦᱚᱸ ᱢᱮᱱᱟᱜ ᱟᱠᱟᱫᱼᱟ, ᱪᱤᱠᱤ ᱦᱚᱸ ᱢᱮᱱᱟᱜ ᱟᱠᱟᱫᱼᱟ᱾ ᱤᱧ ᱡᱩᱫᱤ ᱪᱤᱠᱤ ᱛᱮ ᱚᱞᱚᱜ ᱥᱟᱱᱟᱧᱟ, ᱪᱤᱠᱤ ᱛᱮᱧ ᱚᱞ ᱫᱟᱲᱮᱭᱟᱜᱼᱟ᱾ ᱡᱟᱦᱟᱸᱭ ᱵᱟᱝᱞᱟ ᱛᱮ ᱯᱟᱲᱦᱟᱜ ᱥᱟᱱᱟᱭᱮ ᱠᱟᱱᱟ, ᱵᱟᱝᱞᱟ ᱛᱮ ᱚᱞ ᱫᱟᱲᱮᱭᱟᱜᱼᱟ᱾ ᱡᱷᱟᱲᱠᱷᱚᱸᱰ ᱨᱮ ᱦᱤᱱᱫᱤ ᱛᱮᱦᱚᱸ ᱢᱮᱱᱟᱜ ᱟᱠᱟᱫᱼᱟ, ᱦᱤᱱᱫᱤ ᱛᱮ ᱚᱞ ᱫᱟᱲᱮᱭᱟᱜᱼᱟ, ᱪᱤᱠᱤ ᱛᱮᱦᱚᱸ ᱚᱞ ᱫᱟᱲᱮᱭᱟᱜᱼᱟ, ᱨᱳᱢᱟᱱ ᱛᱮᱦᱚᱸ ᱚᱞ ᱫᱟᱲᱮᱭᱟᱜᱼᱟ᱾ ᱟᱢ ᱥᱤᱞᱮᱠᱴ ᱢᱮ ᱥᱮ ᱞᱮᱝᱜᱩᱭᱮᱡᱽ, ᱥᱤᱞᱮᱠᱴ ᱨᱮᱱᱟᱜ ᱚᱯᱥᱮᱱ ᱢᱮᱱᱟᱜᱼᱟ ᱛᱚ᱾ ᱯᱨᱚᱵᱞᱮᱢ ᱪᱮᱫ ᱢᱮᱱᱟᱜᱼᱟ? ᱪᱤᱠᱟᱹᱢ ᱵᱤᱨᱳᱫᱷᱮᱜᱼᱟ? ᱟᱪᱪᱷᱟ, ᱫᱚᱥᱟᱨ ᱦᱩᱭᱩᱜ ᱠᱟᱱᱟ, ᱡᱟᱦᱟᱸ ᱛᱤᱱᱟᱹᱜ ᱵᱟᱭᱵᱮᱞ ᱚᱞ ᱟᱠᱟᱱᱟ, ᱵᱟᱭᱵᱮᱞ ᱡᱟᱦᱟᱸ ᱚᱞ ᱟᱠᱟᱱᱟ, ᱱᱚᱣᱟ ᱫᱚ ᱪᱤᱠᱤᱛᱮ ᱵᱟᱝ ᱚᱞ ᱟᱠᱟᱱᱟ᱾ ᱢᱟ ᱵᱩᱡᱷᱟᱹᱣ ᱢᱮ᱾ ᱪᱤᱠᱤᱛᱮ ᱵᱟᱝ ᱚᱞ ᱟᱠᱟᱱᱟ᱾ ᱟᱫᱚ ᱪᱤᱠᱤᱛᱮ ᱵᱟᱝ ᱚᱞ ᱟᱠᱟᱱ ᱠᱷᱟᱡ ᱫᱚ, ᱟᱫᱚ ᱮᱱᱠᱷᱟᱱ ᱪᱮᱫ ᱪᱤᱠᱟᱹᱜᱼᱟ? ᱮᱱᱠᱷᱟᱱ ᱮᱴᱠᱮᱴᱚᱬᱮ ᱦᱩᱭᱩᱜᱼᱟ᱾ ᱮᱱᱠᱷᱟᱱ ᱜᱤᱫᱽᱨᱟᱹ ᱠᱚ ᱪᱤᱠᱟ ᱠᱚ ᱵᱩᱡᱷᱟᱹᱣ ᱠᱚᱣᱟ? ᱜᱤᱫᱽᱨᱟᱹ ᱵᱨᱮᱱ ᱣᱟᱥ ᱪᱤᱠᱟᱹᱛᱮ ᱦᱩᱭᱩᱜᱼᱟ? ᱡᱟᱦᱟᱸ ᱨᱮ ᱢᱮᱥᱤᱱᱟᱨᱤ ᱠᱚ ᱪᱟᱹᱞᱩᱜ ᱠᱟᱱᱟ ᱜᱚᱝᱠᱮ, ᱚᱸᱰᱮ ᱥᱮᱛᱟᱜ ᱠᱷᱚᱱ ᱟᱹᱭᱩᱵ ᱫᱷᱟᱹᱨᱤᱡ ᱛᱮ ᱩᱱᱤᱭᱟᱜ ᱜᱮᱠᱚ ᱯᱟᱲᱦᱟᱣᱟ, ᱩᱱᱤᱭᱟᱜ, ᱡᱤᱥᱩ ᱵᱟᱵᱟ, ᱡᱤᱥᱩ ᱵᱟᱵᱟ ᱢᱟᱱᱚᱛ ᱡᱚᱦᱟᱨ᱾ ᱮᱱᱠᱷᱟᱱ ᱟᱢ ᱫᱚ ᱩᱱᱤᱭᱟᱜ ᱦᱟᱛᱟᱝ ᱨᱮ ᱴᱷᱩᱥᱟᱹᱣ ᱴᱷᱩᱥᱟᱹᱣ ᱛᱮᱢ ᱵᱷᱚᱨᱟᱣᱟᱭ ᱠᱟᱱ ᱫᱚ᱾ ᱟᱨ ᱚᱱᱟ ᱠᱟᱴᱷᱟᱨ ᱛᱟᱨ ᱨᱮᱠᱚ ᱪᱟᱞᱟᱜ ᱠᱟᱱᱟ᱾ ᱡᱟᱵᱠᱤ ᱥᱤᱠᱪᱷᱟ ᱯᱨᱚᱛᱤᱥᱴᱷᱟᱱ ᱨᱮ ᱠᱚᱭ ᱵᱷᱤ ᱫᱷᱚᱨᱚᱢ ᱨᱮᱱᱟᱜ ᱢᱮᱴᱟᱨ ᱵᱟᱝ ᱦᱩᱭᱩᱜ ᱫᱚᱨᱠᱟᱨ ᱠᱟᱱᱟ, ᱠᱚᱭ ᱵᱷᱤ ᱫᱷᱚᱨᱚᱢ ᱨᱮᱱᱟᱜ ᱢᱮᱴᱟᱨ ᱵᱟᱝ ᱦᱩᱭᱩᱜ ᱫᱚᱨᱠᱟᱨ ᱠᱟᱱᱟ᱾ ᱠᱷᱟᱹᱞᱤ ᱥᱟᱱᱛᱟᱲᱟᱜ ᱢᱚᱛᱚ ᱫᱚ ᱵᱟᱹᱧ ᱞᱟᱹᱭᱟ, ᱦᱤᱱᱫᱩᱣᱟᱜ ᱦᱚᱸ ᱵᱟᱝ ᱦᱩᱭᱩᱜ ᱞᱟᱹᱠᱛᱤ ᱠᱟᱱᱟ᱾ ᱚᱠᱟᱴᱟᱜ ᱫᱷᱚᱨᱚᱢ ᱨᱮ, ᱵᱷᱟᱨᱚᱛ ᱫᱤᱥᱚᱢ ᱨᱮ ᱛᱩᱨᱩᱭ ᱜᱚᱴᱟᱝ ᱫᱷᱚᱨᱚᱢ ᱢᱮᱱᱟᱜᱼᱟ, ᱚᱠᱟᱴᱟᱜ ᱨᱤᱞᱤᱡᱚᱱ ᱜᱮ ᱚᱱᱟ ᱥᱟᱶᱛᱮ ᱮᱰᱩᱠᱮᱥᱚᱱ ᱛᱮ ᱵᱟᱝ ᱡᱚᱲᱟᱣ ᱫᱚᱨᱠᱟᱨ ᱠᱟᱱᱟ᱾ ᱟᱨ ᱩᱱᱠᱩ ᱦᱚᱲ ᱠᱚ ᱵᱤᱨᱳᱫᱷᱮᱜᱼᱟ, ᱟᱠᱚ ᱛᱮᱜᱮ ᱠᱚ ᱵᱟᱪᱷᱟᱣ ᱩᱰᱩᱠ ᱠᱟᱱᱟ᱾ ᱚᱠᱚᱭ ᱠᱚᱠᱚ ᱵᱤᱨᱳᱫᱷᱮᱜᱼᱟ? ᱡᱟᱦᱟᱸᱭ ᱥᱟᱱᱛᱟᱲ, ᱵᱚᱞᱮ ᱤᱥᱟᱹᱭ ᱵᱟᱝ ᱠᱟᱱᱟ ᱠᱚ, ᱩᱱᱠᱩ ᱠᱚ ᱵᱤᱨᱳᱫᱷᱮᱜᱼᱟ᱾ ᱢᱤᱫ ᱵᱟᱨ ᱦᱩᱭ ᱫᱟᱲᱮᱭᱟᱜᱼᱟ, ᱢᱤᱫ ᱵᱟᱨ ᱠᱚ ᱦᱩᱭ ᱫᱟᱲᱮᱭᱟᱜᱼᱟ, ᱢᱮᱱᱠᱷᱟᱱ ᱚᱫᱷᱤᱠᱟᱝᱥ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱤᱥᱟᱹᱭ ᱵᱟᱞᱟ ᱜᱮᱠᱚ ᱵᱤᱨᱳᱫᱷᱮᱜᱼᱟ᱾ ᱟᱹᱠᱷᱤᱨ ᱤᱥᱟᱹᱭ ᱵᱟᱞᱟ ᱪᱮᱫᱟᱜ ᱮᱢ ᱵᱤᱨᱳᱫᱷᱮᱜᱼᱟ? ᱟᱢᱟᱜ ᱯᱷᱮᱵᱟᱨᱤᱴ ᱞᱮᱴᱟᱨ ᱠᱟᱱ ᱛᱟᱢᱟ, ᱥᱮ ᱟᱢᱟᱜ ᱚᱱᱟ ᱨᱤᱞᱤᱡᱚᱱ ᱞᱮᱴᱟᱨ ᱠᱟᱱ ᱛᱟᱢᱟ ᱨᱳᱢᱟᱱ? ᱟᱨᱮ ᱵᱷᱟᱭ, ᱨᱳᱢᱟᱱ ᱦᱚᱸ ᱨᱤᱞᱤᱡᱚᱱ ᱞᱮᱴᱟᱨ ᱵᱟᱝ ᱠᱟᱱᱟ᱾ ᱱᱚᱣᱟ ᱵᱩᱡᱷᱟᱹᱣ ᱢᱮ᱾ ᱟᱢ ᱨᱳᱢᱟᱱ ᱛᱮ ᱟᱢᱟᱜ ᱮᱢ ᱯᱟᱲᱦᱟᱣᱮᱜᱼᱟ, ᱢᱟᱱᱮ ᱟᱢᱟᱜ ᱞᱮᱴᱟᱨ ᱦᱩᱭᱱᱟ, ᱱᱚᱣᱟ ᱫᱚ ᱟᱞᱚᱢ ᱩᱭᱦᱟᱹᱨᱟ᱾ ᱚᱠᱟᱴᱟᱜ ᱞᱮᱴᱟᱨ ᱜᱮ ᱡᱟᱦᱟᱱᱟᱜ ᱫᱷᱚᱨᱚᱢ ᱛᱮ, ᱡᱟᱦᱟᱱᱟᱜ ᱫᱤᱥᱚᱢ ᱛᱮ, ᱡᱟᱦᱟᱱᱟᱜ ᱡᱟᱹᱛᱤ ᱛᱮ ᱵᱟᱢ ᱛᱩᱞᱟᱹ ᱫᱟᱲᱮᱭᱟᱜᱼᱟ, ᱵᱟᱢ ᱮᱴᱮᱫ ᱮᱥᱮᱫ ᱫᱟᱲᱮᱭᱟᱜᱼᱟ᱾ ᱵᱩᱲᱜᱤ ᱫᱤᱥᱚᱢ ᱨᱮᱱᱟᱜ ᱞᱮᱴᱟᱨ ᱠᱟᱱᱟ, ᱵᱩᱲᱜᱤ ᱫᱤᱥᱚᱢ ᱨᱮᱱᱟᱜ ᱪᱤᱠᱤ ᱢᱩᱨᱫᱟᱵᱟᱫ᱾ ᱟᱨᱮ ᱵᱷᱟᱭ, ᱵᱩᱲᱜᱤ ᱫᱤᱥᱚᱢ, ᱵᱩᱲᱜᱤ ᱫᱤᱥᱚᱢ ᱨᱮᱱᱟᱜ ᱠᱟᱱᱟ, ᱟᱨ ᱟᱢ ᱫᱚ ᱪᱮᱫ ᱠᱟᱱᱟ? ᱟᱢ ᱫᱚ ᱚᱠᱟ ᱫᱤᱥᱚᱢ ᱨᱤᱱᱤᱡ ᱦᱚᱲ ᱠᱟᱱᱟᱢ? ᱚᱥᱟᱝᱵᱤᱫᱷᱟᱱᱤᱠ ᱜᱮᱭᱟ᱾ ᱟᱨᱮ ᱵᱷᱟᱭ, ᱚᱵᱳᱭᱜᱟᱱᱤᱠ ᱜᱮᱭᱟ, ᱥᱚᱨᱤ, ᱚᱵᱳᱭᱜᱟᱱᱤᱠ ᱜᱮᱭᱟ᱾ ᱵᱷᱟᱭ, ᱟᱢ ᱪᱤᱞᱤ ᱢᱟᱨᱟᱝ ᱥᱟᱭᱮᱱᱴᱤᱥᱴ ᱠᱟᱱᱟᱢ? ᱟᱢ ᱥᱟᱭᱮᱱᱴᱤᱥᱴ ᱠᱟᱱᱟᱢ? ᱵᱳᱭᱜᱟᱱᱤᱠ? ᱟᱨᱮ, ᱵᱳᱭᱜᱟᱱᱤᱠ, ᱚᱵᱳᱭᱜᱟᱱᱤᱠ ᱪᱮᱫ ᱨᱮ ᱢᱮᱱᱟᱜ ᱟᱠᱟᱫ? ᱟᱨᱮ, ᱯᱩᱨᱟᱹ ᱱᱚᱣᱟᱧ ᱞᱟᱹᱭᱮᱜᱼᱟ, ᱟᱵᱚᱣᱟᱜ ᱡᱟᱦᱟᱸ ᱪᱤᱠᱤ ᱠᱟᱱᱟ, ᱜᱚᱴᱟ ᱫᱤᱥᱚᱢ ᱨᱮ ᱯᱟᱥᱱᱟᱜ ᱠᱟᱱᱟ᱾ ᱠᱷᱟᱹᱞᱤ ᱵᱳᱭᱜᱟᱱᱤᱠ ᱫᱚ ᱠᱷᱟᱹᱞᱤ ᱟᱵᱚ ᱱᱚᱣᱟ ᱫᱩᱢᱠᱟ ᱣᱟᱞᱟ ᱨᱮᱜᱮ ᱢᱮᱱᱟᱜ ᱟᱠᱟᱫ ᱠᱚᱣᱟ, ᱥᱟᱱᱛᱟᱞ ᱯᱟᱨᱜᱟᱱᱟ ᱨᱮᱜᱮ ᱠᱷᱟᱹᱞᱤ ᱵᱳᱭᱜᱟᱱᱤᱠ ᱢᱮᱱᱟᱜ ᱠᱚᱣᱟ, ᱞᱤᱯᱤ ᱵᱳᱭᱜᱟᱱᱤᱠ᱾ ᱟᱨᱮ ᱵᱷᱟᱭ, ᱟᱢ ᱢᱤᱫᱴᱮᱱ ᱞᱤᱯᱤ ᱩᱰᱩᱠ ᱢᱮᱥᱮ, ᱟᱨ ᱥᱚᱨᱠᱟᱨ ᱴᱷᱮᱱ ᱪᱟᱞᱟᱣ ᱠᱟᱛᱮ ᱯᱨᱚᱢᱳᱴ ᱦᱚᱪᱚᱭ ᱢᱮ, ᱠᱳᱭ ᱮᱴᱠᱮᱴᱚᱬᱮ ᱵᱟᱹᱱᱩᱜᱼᱟ᱾ ᱯᱷᱤᱨ ᱨᱳᱢᱟᱱ ᱛᱮᱢ ᱯᱟᱲᱦᱟᱜ ᱠᱟᱱᱟ, ᱜᱟᱯᱟ ᱠᱚᱢᱟᱱ ᱚᱞ ᱢᱮ, ᱫᱷᱚᱢᱟᱱ ᱚᱞ ᱢᱮ, ᱠᱳᱭ ᱯᱨᱚᱵᱞᱮᱢ ᱵᱟᱹᱱᱩᱜᱼᱟ᱾ ᱛᱟᱨ ᱢᱟᱱᱮ ᱤᱧ ᱫᱚ ᱛᱷᱚᱲᱮ ᱨᱳᱢᱟᱱᱤᱧ ᱵᱤᱨᱳᱫᱟ᱾ ᱤᱧ ᱡᱩᱫᱤ ᱨᱳᱢᱟᱱ ᱵᱟᱹᱧ ᱪᱮᱫ ᱠᱟᱜᱼᱟ ᱪᱮᱫ ᱤᱧ, ᱮᱱᱠᱷᱟᱱ ᱨᱳᱢᱟᱱ ᱫᱚ ᱵᱟᱹᱧ ᱵᱤᱨᱳᱫᱟ, ᱤᱝᱞᱤᱥ ᱵᱟᱹᱧ ᱵᱤᱨᱳᱫᱟ᱾ ᱡᱚᱛᱚ ᱞᱮᱴᱟᱨ ᱜᱮ ᱚᱞ ᱛᱚᱞ ᱨᱮᱱᱟᱜ ᱢᱤᱫ ᱵᱟᱨᱟᱦᱤ ᱠᱟᱱᱟ᱾ ᱡᱟᱦᱟᱸ ᱛᱤᱱᱟᱹᱜ ᱜᱮ ᱟᱵᱚ ᱟᱲᱟᱝ ᱵᱚ ᱨᱚᱲᱮᱜᱼᱟ, ᱡᱚᱛᱚ ᱛᱮᱜᱮ ᱚᱞ ᱛᱚᱞ ᱨᱮᱱᱟᱜ ᱢᱤᱫ ᱵᱟᱨᱟᱦᱤ ᱞᱮᱠᱟᱭ ᱠᱟᱹᱢᱤᱭᱟ᱾ ᱚᱱᱟ ᱫᱚ ᱦᱩᱭᱩᱜ ᱠᱟᱱᱟ ᱞᱤᱯᱤ, ᱪᱤᱠᱤ, ᱞᱮᱴᱟᱨ, ᱱᱚᱣᱟ ᱠᱟᱱᱟ᱾ ᱪᱮᱫᱟᱜ ᱤᱧ ᱵᱤᱨᱳᱫᱟ? ᱛᱚ ᱵᱤᱨᱳᱫᱟ ᱠᱚ ᱩᱱᱠᱩ ᱦᱚᱲ ᱜᱮ, ᱟᱨ ᱩᱱᱠᱩ ᱦᱚᱲ ᱠᱚ ᱵᱤᱨᱳᱫᱮᱫ ᱡᱟᱦᱟᱸᱭ ᱚᱞᱚᱜ ᱯᱟᱲᱦᱟᱣ ᱦᱚᱲ ᱠᱟᱱᱟ ᱠᱚ᱾ ᱤᱧ ᱵᱩᱡᱷᱟᱹᱣ ᱵᱟᱹᱧ ᱵᱩᱡᱷᱟᱹᱣ ᱫᱟᱲᱮᱭᱟᱜ ᱠᱟᱱᱟ, ᱱᱩᱠᱩ ᱥᱚᱝᱵᱤᱫᱷᱟᱱ ᱠᱚ ᱯᱟᱲᱦᱟᱣ ᱟᱠᱟᱫ ᱪᱮ ᱵᱟᱝ? ᱟᱢ ᱢᱤᱫᱴᱮᱱ ᱞᱤᱯᱤᱢ ᱵᱤᱨᱳᱫ ᱮᱫᱟᱢ, ᱵᱟᱲᱟᱭᱟ? ᱞᱤᱯᱤ ᱵᱤᱨᱳᱫ ᱵᱟᱭ ᱜᱟᱱᱚᱜᱼᱟ᱾ ᱡᱟᱦᱟᱸᱴᱟᱜ ᱞᱤᱯᱤ ᱜᱮ ᱵᱤᱨᱳᱫ ᱵᱟᱭ ᱜᱟᱱᱚᱜᱼᱟ᱾ ᱡᱟᱦᱟᱸ ᱛᱤᱱ ᱨᱮᱜᱮ ᱚᱱᱟ ᱨᱮᱱᱟᱜ ᱯᱚᱯᱩᱞᱮᱥᱚᱱ ᱛᱟᱦᱮᱱᱟ, ᱚᱱᱟ ᱨᱮᱱᱟᱜ ᱟᱹᱰᱤᱜᱟᱱ ᱦᱚᱲ ᱠᱚ ᱟᱯᱱᱟᱨ ᱪᱩᱠᱟᱹᱣ ᱟᱠᱟᱫᱼᱟ, ᱚᱞᱚᱜ ᱯᱟᱲᱦᱟᱜ ᱠᱟᱱᱟ ᱠᱚ, ᱚᱞᱨᱮᱰᱤ ᱮᱰᱩᱠᱮᱥᱚᱱ ᱥᱤᱥᱴᱮᱢ ᱨᱮ ᱚᱱᱟ ᱥᱮᱞᱮᱫ ᱟᱠᱟᱱᱟ᱾ ᱛᱟᱨ ᱢᱟᱱᱮ ᱡᱟᱦᱟᱸᱭ ᱦᱚᱲ ᱠᱚ ᱰᱟᱠᱛᱟᱨ ᱞᱮᱠᱟᱱ ᱦᱚᱲ, ᱯᱨᱚᱯᱷᱮᱥᱚᱨ ᱞᱮᱠᱟᱱ ᱦᱚᱲ, ᱤᱱᱟᱹ ᱛᱟᱭᱚᱢ ᱪᱤᱞᱤ ᱢᱟᱪᱮᱫ ᱞᱮᱠᱟᱱ ᱦᱚᱲ ᱯᱮ ᱵᱤᱨᱳᱫᱮᱜᱼᱟ᱾ ᱟᱨᱮ ᱵᱷᱟᱭ, ᱤᱧ ᱢᱟ ᱚᱱᱟ ᱨᱮᱜᱮ ᱠᱩᱠᱞᱤ ᱛᱟᱦᱮᱱ ᱠᱟᱱ ᱛᱤᱧᱟᱹ, ᱥᱟᱹᱨᱤᱜᱮ ᱱᱩᱠᱩ ᱚᱞᱚᱜ ᱯᱟᱲᱦᱟᱜ ᱦᱚᱲ ᱠᱟᱱᱟ ᱠᱚ ᱛᱚ? ᱥᱮ ᱪᱮᱫ ᱞᱮᱠᱟᱱ ᱦᱚᱲ ᱠᱟᱱᱟ ᱠᱚ? ᱵᱤᱨᱳᱫᱮᱜᱼᱟᱭ᱾ ᱟᱭᱟᱜ ᱫᱤᱥᱚᱢ ᱨᱮᱱᱟᱜ ᱥᱚᱝᱵᱤᱫᱷᱟᱱ ᱵᱟᱲᱟᱭ ᱵᱟᱹᱱᱩᱜ ᱛᱟᱭᱟ᱾ ᱛᱚ ᱜᱚᱝᱠᱮ, ᱚᱱᱟ ᱠᱟᱱ ᱜᱮᱭᱟ, ᱚᱱᱟ ᱠᱩᱠᱞᱤ ᱨᱮᱱᱟᱜ ᱛᱟᱞᱟ ᱫᱚ ᱚᱱᱟ ᱠᱟᱱ ᱜᱮᱭᱟ᱾ ᱱᱩᱠᱩ ᱫᱚ ᱵᱟᱝ ᱫᱚ ᱥᱚᱝᱵᱤᱫᱷᱟᱱ ᱠᱚ ᱵᱟᱲᱟᱭᱟᱠᱚ ᱟᱨ ᱵᱟᱝ ᱫᱚ ᱞᱤᱯᱤ ᱨᱮᱱᱟᱜ ᱢᱚᱦᱚᱛᱛᱚ ᱠᱚ ᱵᱟᱲᱟᱭᱟ, ᱚᱱᱟ ᱠᱷᱟᱹᱛᱤᱨ ᱠᱚ ᱵᱤᱨᱳᱫᱮᱜᱼᱟ᱾ ᱟᱵᱚ ᱵᱚ ᱵᱟᱲᱟᱭ ᱛᱮ ᱟᱵᱚ ᱞᱤᱯᱤ, ᱚᱠᱟᱴᱟᱜ ᱞᱤᱯᱤ ᱜᱮ ᱵᱟᱵᱚ ᱵᱤᱨᱳᱫᱮᱜᱼᱟ, ᱨᱳᱢᱟᱱ ᱦᱚᱸ ᱵᱟᱵᱚ ᱵᱤᱨᱳᱫᱮᱜᱼᱟ, ᱨᱳᱢᱟᱱ ᱦᱚᱸᱵᱚ ᱥᱟᱨᱦᱟᱣᱮᱜᱼᱟ᱾ ᱤᱧ ᱞᱟᱹᱭᱟ ᱨᱳᱢᱟᱱ ᱡᱤᱱᱫᱟᱵᱟᱫ, ᱪᱮᱫ ᱯᱨᱚᱵᱞᱮᱢ ᱢᱮᱱᱟᱜᱼᱟ? ᱦᱮᱸ, ᱨᱳᱢᱟᱱ ᱡᱤᱱᱫᱟᱵᱟᱫ, ᱨᱳᱢᱟᱱ ᱡᱤᱛᱠᱟᱹᱨ, ᱨᱳᱢᱟᱱ ᱡᱟᱭᱡᱩᱜᱽ ᱡᱤᱭᱟᱹᱲ ᱛᱟᱦᱮᱱ ᱢᱟ, ᱪᱮᱫ ᱯᱨᱚᱵᱞᱮᱢ ᱢᱮᱱᱟᱜᱼᱟ? ᱠᱟᱛᱷᱟ ᱫᱚ ᱦᱩᱭᱩᱜ ᱠᱟᱱᱟ, ᱚᱠᱚᱭ ᱠᱚ ᱯᱟᱲᱦᱟᱜᱼᱟ, ᱚᱠᱚᱭ ᱰᱟᱝᱨᱟ ᱜᱩᱯᱤ ᱦᱚᱲ ᱠᱟᱱᱟ ᱠᱚ ᱟᱨ ᱚᱠᱚᱭ ᱦᱟᱹᱛᱤ ᱜᱩᱯᱤ ᱦᱚᱲ ᱠᱟᱱᱟ ᱠᱚ, ᱚᱱᱟ ᱢᱟ ᱴᱷᱤᱠᱟᱹᱜ ᱠᱟᱱ ᱜᱮᱭᱟ ᱥᱮ ᱜᱟᱞᱢᱟᱨᱟᱣ ᱛᱮᱜᱮ᱾ ᱡᱟᱦᱟᱸ ᱛᱤᱱᱟᱹᱜ ᱟᱠᱚᱣᱟᱜ ᱮᱠᱴᱤᱵᱷᱤᱴᱤ ᱢᱮᱱᱟᱜᱼᱟ, ᱟᱵᱚ ᱢᱟ ᱵᱟᱵᱚ ᱞᱟᱹᱭᱮᱜᱼᱟ᱾ ᱥᱟᱹᱨᱤᱜᱮ ᱞᱤᱯᱤ ᱥᱟᱶᱛᱮ ᱡᱟᱦᱟᱸ ᱫᱷᱚᱨᱚᱢ ᱵᱮᱥᱛᱮ ᱵᱟᱝ ᱧᱮᱞ ᱞᱟᱹᱠᱛᱤ ᱠᱟᱱᱟ᱾ ᱤᱧᱟᱹᱜ ᱢᱮᱱ ᱫᱚ, ᱤᱧᱟᱹᱜ ᱦᱚᱸᱧ ᱢᱮᱱᱮᱫᱼᱟ, ᱵᱟᱝ ᱧᱮᱞ ᱞᱟᱹᱠᱛᱤ ᱠᱟᱱᱟ᱾ ᱢᱮᱱᱠᱷᱟᱱ ᱟᱠᱚ ᱚᱱᱠᱟᱱ ᱡᱟᱭᱜᱟ ᱨᱮᱠᱚ ᱟᱹᱜᱩ ᱟᱠᱟᱫ ᱛᱟᱵᱚᱱᱟ ᱪᱮ, ᱚᱱᱟ ᱢᱮᱴᱟᱨ ᱜᱮ ᱚᱱᱠᱟᱱ ᱡᱟᱭᱜᱟ ᱨᱮᱠᱚ ᱟᱹᱜᱩ ᱟᱠᱟᱫ, ᱵᱟᱝ, ᱩᱱᱠᱩ ᱫᱚ ᱟᱠᱚ ᱛᱮᱜᱮ ᱠᱚ ᱵᱟᱪᱷᱟᱣ ᱟᱠᱟᱱᱟ᱾ ᱟᱵᱚ ᱵᱟᱪᱷᱟᱣ ᱫᱚ ᱵᱟᱵᱚ ᱪᱟᱞᱟᱣ ᱟᱠᱟᱱᱟ᱾ ᱤᱧ ᱢᱟᱱᱟᱣ ᱠᱮᱭᱟ, ᱯᱩᱨᱟᱹ ᱡᱷᱟᱲᱠᱷᱚᱸᱰ ᱨᱮ ᱵᱤᱨᱳᱫᱷ ᱦᱩᱭ ᱠᱚᱜᱼᱟ, ᱛᱟᱦᱚᱞᱮᱧ ᱢᱮᱱ ᱠᱮᱭᱟ, ᱵᱟᱝ, ᱱᱚᱣᱟ ᱨᱮᱱ ᱦᱚᱲ ᱵᱟᱠᱚ ᱠᱩᱥᱤᱭᱟᱜ ᱠᱟᱱ ᱛᱟᱵᱚᱱᱟ, ᱡᱟᱦᱟᱸ ᱨᱮ ᱛᱚ ᱡᱟᱦᱟᱸ ᱨᱮ ᱯᱷᱚᱞᱴ ᱢᱮᱱᱟᱜᱼᱟ᱾ ᱡᱚᱛᱚ ᱞᱤᱯᱤ ᱨᱮᱜᱮ ᱠᱟᱢ ᱵᱮᱥᱤ ᱯᱷᱚᱞᱴ ᱛᱟᱦᱮᱱᱟ, ᱩᱱᱟᱹᱜ ᱯᱚᱨᱤᱯᱩᱨᱱᱚ ᱫᱚ ᱵᱟᱝ ᱛᱟᱦᱮᱱᱟ᱾ ᱢᱮᱱᱠᱷᱟᱱ ᱟᱢᱛᱮ ᱚᱱᱟ ᱞᱮᱴᱟᱨ ᱛᱮ ᱡᱩᱫᱤ ᱟᱢ ᱚᱞ ᱛᱚᱞ ᱜᱟᱱᱚᱜ ᱠᱟᱱᱟ, ᱦᱚᱲᱮ ᱟᱯᱱᱟᱨ ᱟᱠᱟᱫᱼᱟᱭ, ᱥᱚᱨᱠᱟᱨ ᱦᱚᱸᱭ ᱟᱯᱱᱟᱨ ᱟᱠᱟᱫᱼᱟᱭ, ᱮᱠᱥᱮᱯᱴ ᱟᱠᱟᱫᱼᱟᱭ, ᱟᱨ ᱡᱟᱦᱟᱸᱭ ᱠᱚ ᱞᱤᱯᱤ ᱵᱳᱭᱜᱟᱱᱤᱠ ᱠᱟᱱᱟ ᱠᱚ, ᱡᱟᱦᱟᱸᱭ ᱠᱚ ᱵᱷᱟᱥᱟ ᱵᱳᱭᱜᱟᱱᱤᱠ ᱠᱟᱱᱟ ᱠᱚ, ᱩᱱᱠᱩ ᱦᱚᱸ ᱪᱮᱫ ᱦᱚᱸ ᱯᱨᱚᱵᱞᱮᱢ ᱵᱟᱠᱚ ᱧᱮᱞ ᱟᱠᱟᱫᱼᱟ ᱚᱱᱟᱨᱮ᱾ ᱴᱷᱤᱠ ᱜᱮᱭᱟ᱾ ᱡᱩᱫᱤ ᱤᱝᱞᱤᱥ ᱛᱮᱦᱚᱸᱢ ᱧᱮᱞ, ᱡᱟᱦᱟᱸ ᱤᱱᱴᱟᱨᱱᱮᱥᱱᱟᱞ ᱠᱟᱱᱟ ᱪᱮ, ᱚᱱᱟ ᱦᱚᱸ ᱧᱮᱞ ᱢᱮ, ᱵᱤ, ᱪᱷᱚᱴᱟ ᱦᱟᱛ ᱨᱮᱱᱟᱜ ᱵᱤ, ᱱᱚᱝᱠᱟ ᱠᱟᱛᱮ ᱱᱚᱝᱠᱟ, ᱟᱨ ᱚᱱᱟᱜᱮ ᱩᱞᱴᱟᱹ ᱠᱟᱛᱮ ᱟᱨᱚ ᱰᱤ, ᱦᱟᱱᱛᱮ ᱟᱨ ᱱᱚᱛᱮ ᱥᱮ ᱩᱞᱟᱹᱴ ᱯᱟᱞᱚᱴ ᱜᱮᱭᱟ ᱥᱮ᱾ ᱛᱟᱨ ᱢᱟᱱᱮ ᱚᱱᱟ ᱠᱚ ᱵᱤᱨᱳᱫᱟ, ᱤᱝᱨᱮᱡᱽ ᱠᱚ ᱵᱤᱨᱳᱫᱟ, ᱟᱢᱮᱨᱤᱠᱟ ᱨᱮᱱ ᱦᱚᱲ ᱠᱚ ᱵᱤᱨᱳᱫᱟ, ᱯᱷᱨᱮᱧᱪ ᱨᱮᱱ ᱦᱚᱲ ᱠᱚ ᱵᱤᱨᱳᱫᱟ, ᱡᱟᱨᱢᱟᱱ, ᱡᱟᱯᱟᱱ, ᱤᱴᱟᱞᱤ ᱨᱮᱱ ᱦᱚᱲ ᱠᱚ ᱵᱤᱨᱳᱫᱟ᱾ ᱟᱹᱰᱤ ᱤᱝᱞᱤᱥ ᱫᱚ ᱟᱵᱟᱭᱜᱟᱱᱤᱠ ᱜᱮᱭᱟ᱾ ᱡᱚᱠᱷᱚᱱ ᱵᱤ ᱜᱮ ᱰᱤ ᱜᱟᱱᱚᱜ ᱠᱟᱱᱟ ᱩᱞᱟᱹᱴ ᱯᱟᱞᱚᱴ ᱠᱟᱛᱮ, ᱯᱨᱚᱵᱞᱮᱢ ᱪᱮᱫ ᱢᱮᱱᱟᱜᱼᱟ? ᱯᱤ ᱜᱮ ᱠᱤᱭᱩ, ᱯᱤ ᱡᱟᱦᱟᱸ ᱱᱚᱛᱟ ᱛᱟᱦᱮᱱ ᱠᱟᱱᱟ, ᱚᱱᱟ ᱜᱮ ᱟᱨᱚ ᱩᱞᱴᱟᱹ ᱥᱮᱫ ᱧᱮᱞ ᱢᱮ, ᱱᱚᱝᱠᱟ ᱠᱤᱭᱩ ᱛᱟᱦᱮᱱ ᱠᱟᱱᱟ᱾ ᱛᱚ ᱡᱟᱵ ᱱᱚᱝᱠᱟᱱᱟᱜ ᱥᱤᱢᱤᱞᱟᱨᱤᱴᱤ ᱢᱮᱱᱟᱜᱼᱟ, ᱩᱞᱟᱹᱴ ᱯᱟᱞᱚᱴ ᱠᱟᱛᱮ ᱜᱮ ᱚᱱᱟ ᱠᱚ ᱢᱮᱱᱟᱜᱼᱟ, ᱚᱱᱟ ᱨᱮ ᱦᱚᱲ ᱵᱟᱠᱚ ᱵᱤᱨᱳᱫᱮᱭᱟ᱾ ᱤᱱᱴᱟᱨᱱᱮᱥᱱᱟᱞ ᱞᱮᱝᱜᱩᱭᱮᱡᱽ ᱵᱮᱱᱟᱣ ᱠᱟᱱᱟ, ᱤᱱᱴᱟᱨᱱᱮᱥᱱᱟᱞ ᱞᱮᱴᱟᱨ ᱵᱮᱱᱟᱣ ᱠᱟᱱᱟ, ᱚᱱᱟᱜᱮ ᱚᱸᱰᱮ ᱵᱟᱠᱚ ᱵᱤᱨᱳᱫᱮᱭᱟ᱾ ᱵᱟᱥ, ᱦᱩᱰᱤᱧ ᱦᱩᱰᱤᱧ ᱢᱤᱫᱴᱮᱡ ᱪᱤᱠᱤ ᱠᱷᱟᱹᱛᱤᱨ ᱛᱚ ᱚᱠᱚᱭ ᱰᱟᱝᱨᱟ ᱜᱩᱯᱤ ᱠᱚ ᱠᱟᱱᱟ ᱠᱚ ᱜᱚᱝᱠᱮ, ᱟᱨ ᱚᱠᱚᱭ ᱛᱩᱭᱩ ᱜᱩᱯᱤ ᱠᱚ ᱠᱟᱱᱟ ᱠᱚ, ᱱᱚᱣᱟ ᱫᱚ ᱞᱟᱹᱭ ᱨᱮᱱᱟᱜ ᱟᱨ ᱤᱧ ᱵᱟᱹᱧ ᱞᱟᱹᱭᱮᱫ ᱛᱟᱞᱟᱝᱟ, ᱚᱱᱛᱮ ᱵᱩᱡᱷᱟᱹᱣ ᱫᱟᱲᱮᱭᱟᱜᱼᱟ ᱠᱚ ᱟᱵᱚᱨᱮᱱ ᱦᱚᱲ ᱡᱟᱦᱟᱸᱭ ᱠᱚ ᱧᱮᱞᱮᱫᱼᱟ ᱦᱟᱸᱜ ᱱᱚᱣᱟ᱾ ᱚᱠᱚᱭ ᱞᱟᱹᱭᱟ ᱟᱯᱟᱛ ᱵᱟᱝ ᱚᱞᱚᱜᱚᱜᱼᱟ ᱪᱤᱠᱤᱛᱮ? ᱟᱭᱳ ᱵᱟᱝ ᱚᱞᱚᱜᱚᱜ ᱠᱟᱱᱟ ᱪᱤᱠᱤᱛᱮ? ᱚᱠᱚᱭ ᱞᱟᱹᱭᱟ? ᱦᱤᱡᱩᱜ ᱢᱟᱠᱚ, ᱰᱤᱵᱮᱴ ᱨᱮᱠᱚ ᱦᱤᱡᱩᱜ ᱢᱟ, ᱫᱩᱲᱩᱵ ᱢᱟᱠᱚ, ᱛᱟᱞᱟ ᱛᱟᱞᱟ ᱡᱟᱭᱜᱟ ᱨᱮ ᱦᱩᱭᱩᱜ ᱢᱟᱥᱮ᱾ ᱟᱵᱚ ᱦᱚᱸ ᱫᱩᱢᱠᱟ ᱵᱟᱵᱚ ᱪᱟᱞᱟᱜᱼᱟ ᱟᱨ ᱩᱱᱠᱩ ᱦᱚᱸ ᱱᱚᱰᱮ ᱩᱲᱤᱥᱥᱟ ᱥᱮ ᱟᱵᱚ ᱵᱮᱝᱜᱚᱞ ᱵᱟᱝ ᱦᱮᱡ, ᱛᱟᱞᱟ ᱢᱟᱞᱟ ᱨᱮᱠᱚ ᱫᱩᱲᱩᱵ ᱢᱟ᱾ ᱚᱠᱟ ᱨᱮᱠᱚ ᱫᱩᱲᱩᱵᱼᱟ? ᱡᱷᱟᱲᱠᱷᱚᱸᱰ ᱨᱮᱠᱚ ᱫᱩᱲᱩᱵᱼᱟ᱾ ᱛᱚ ᱨᱟᱸᱪᱤ ᱨᱮᱵᱚ ᱫᱩᱲᱩᱵ ᱢᱟ ᱫᱮᱞᱟ᱾ ᱡᱷᱟᱲᱠᱷᱚᱸᱰ ᱨᱮᱱᱟᱜ ᱨᱟᱡᱽᱫᱷᱟᱱᱤ ᱛᱚ ᱨᱟᱸᱪᱤ ᱠᱟᱱᱟ᱾ ᱱᱩᱠᱩ ᱵᱟᱠᱚ ᱦᱤᱡᱩᱜᱼᱟ᱾ ᱜᱚᱝᱠᱮ, ᱡᱟᱦᱟᱸᱭ ᱴᱷᱮᱱ ᱵᱟᱥᱛᱚᱵᱤᱠᱛᱟ ᱛᱟᱦᱮᱱᱟ ᱥᱮ, ᱛᱚ ᱩᱱᱤ ᱴᱷᱮᱱ ᱫᱚ ᱪᱮᱫ ᱵᱚᱛᱚᱨ? सच को आंच क्यों? ये सीधा कथा ᱠᱟᱱᱟ᱾ सच्चाई अगर हो, ये सच्चाई यही है, तो फिर आंच क्यों, डर क्यों? ᱪᱮᱫ ᱮᱢ ᱵᱚᱛᱚᱨᱚᱜ ᱠᱟᱱᱟ? ᱥᱟᱹᱨᱤᱭᱟᱜ ᱨᱮᱫᱚ ᱵᱚᱛᱚᱨ ᱵᱟᱹᱱᱩᱜᱼᱟ ᱪᱮ? सच को कभी आंच नहीं आती, तो फिर सच को आंच क्यों? आप आइए, अपना चीज बताइए आप कि कहाँ गलत है भाई, हम भी सुधरना चाहते हैं। अगर बाकी इसमें कुछ गलती होगा तो सुधर लेंगे, यही तो होता है। लेकिन आप बिना जाने, बिना समझे, बिना सोचे कुछ भी ऊटपटांग सा कुछ आप लॉजिक निकालते हैं और फिर उसके विरोध करते हैं, भाई, ये तो नहीं मानेंगे। दम है तो भाई आप ओपन चैलेंज करते हैं, आज ओपन चैलेंज करते हैं ऑन कैमरा के सामने। ᱟᱵ ᱟᱣ, ᱟᱨ ᱪᱤᱠᱟᱹ ᱞᱮᱠᱟᱨᱮ ᱟᱭᱳ ᱵᱟᱝ ᱚᱞᱚᱜᱚᱜ ᱠᱟᱱᱟ, ᱟᱯᱟᱛ ᱵᱟᱝ ᱚᱞᱚᱜᱚᱜ ᱠᱟᱱᱟ, ᱩᱫᱩᱜ ᱟᱢ ᱠᱟᱱᱟᱞᱮ᱾ ᱟᱨ ᱟᱢ ᱩᱫᱩᱜ ᱟᱞᱮᱢ ᱪᱤᱠᱟᱹ ᱞᱮᱠᱟᱨᱮ ᱵᱟᱝ ᱚᱞᱚᱜᱚᱜ ᱠᱟᱱᱟ? ᱛᱤᱱᱟᱹᱜ ᱮᱢ ᱯᱟᱲᱦᱟᱣ ᱠᱟᱜᱼᱟ ᱪᱤᱠᱤ, ᱚᱱᱟ ᱢᱟ ᱵᱟᱲᱟᱭᱚᱜ ᱠᱟᱱ ᱜᱮᱭᱟ ᱥᱮ᱾ ᱴᱷᱟᱢ ᱴᱷᱟᱢ ᱠᱚ ᱨᱚᱲᱟ, ᱟᱠᱚᱣᱟᱜ ᱨᱚᱲ ᱜᱮ ᱢᱟ ᱵᱮᱲᱵᱟᱜ ᱜᱮᱛᱟ ᱯᱮ, ᱨᱚᱲ ᱜᱮ ᱵᱮᱲᱵᱟᱜ ᱜᱮ᱾ ᱟᱯᱮ ᱡᱟᱦᱟᱸ ᱯᱮ ᱨᱚᱲᱮᱜᱼᱟ ᱥᱮ, ᱚᱱᱟ ᱢᱟ ᱵᱟᱹᱵᱩ 70% ᱢᱟ ᱦᱤᱱᱫᱤ ᱛᱮᱜᱮ ᱯᱮ ᱪᱟᱞᱟᱣᱟᱜ ᱠᱟᱱ, ᱦᱤᱱᱫᱤ ᱛᱮ, ᱦᱤᱱᱫᱤ ᱛᱮᱯᱮ ᱨᱚᱲᱮ, ᱥᱟᱱᱛᱟᱲ ᱛᱮ ᱚᱠᱟ ᱨᱮᱯᱮ ᱨᱚᱲᱮ? ᱦᱮᱸ? ᱯᱩᱭᱞᱩ ᱟᱢ ᱟᱢᱟᱜ ᱡᱟᱦᱟᱸ ᱟᱲᱟᱝ ᱠᱟᱱᱟ, ᱚᱱᱟ ᱜᱮ ᱞᱟᱦᱟ ᱴᱷᱟᱢ ᱴᱷᱟᱢ ᱛᱮ ᱨᱚᱲ ᱞᱮᱢ ᱥᱮ ᱥᱟᱱᱛᱟᱲ ᱛᱮ, ᱮᱱᱠᱷᱟᱱ ᱜᱮᱧ ᱴᱷᱤᱠᱟᱹᱭᱟ᱾ ᱛᱚ ᱚᱱᱟ ᱫᱚ ᱞᱚᱡᱤᱠ, ᱚᱱᱟ ᱫᱚ ᱵᱟᱝ ᱠᱟᱱᱟ ᱜᱚᱢᱠᱮ, ᱮᱠᱟᱞ ᱚᱱᱟ ᱫᱚ ᱟᱱᱞᱚᱡᱤᱠ ᱜᱟᱞᱢᱟᱨᱟᱣ ᱠᱟᱱᱟ᱾ ᱮᱴᱞᱤᱥᱴ ᱱᱩᱠᱩ ᱴᱷᱮᱱ ᱚᱱᱠᱟᱱᱟᱜ ᱪᱮᱫ ᱜᱮ ᱵᱟᱹᱱᱩᱜ ᱠᱷᱟᱹᱛᱤᱨ ᱛᱮ, ᱟᱨ ᱡᱟᱦᱟᱸ ᱠᱟᱛᱮ ᱜᱮ ᱚᱱᱠᱟ ᱫᱚ ᱱᱚᱣᱟ ᱵᱟᱲᱟᱭ ᱢᱮᱱᱟᱜ ᱟᱠᱟᱫ ᱡᱮ ᱪᱤᱠᱤ, ᱨᱳᱢᱟᱱ ᱡᱟᱦᱟᱸ ᱞᱮᱠᱟ ᱱᱤᱛᱚᱜ ᱢᱮᱱᱟᱜᱼᱟ ᱟᱠᱚ ᱛᱟᱞᱟᱨᱮ, ᱡᱟᱦᱟᱸ ᱞᱮᱠᱟ ᱠᱚ ᱟᱯᱱᱟᱨ ᱟᱠᱟᱫᱼᱟ, ᱪᱤᱠᱤ ᱡᱩᱫᱤ ᱦᱤᱡᱩᱜᱼᱟ, ᱟᱠᱚᱣᱟᱜ ᱠᱮᱨᱤᱭᱟᱨ ᱵᱟᱨᱵᱟᱫᱚᱜᱼᱟ, ᱡᱚᱢ ᱫᱟᱠᱟ ᱵᱟᱠᱚ ᱧᱟᱢᱟ, ᱤᱧ ᱞᱟᱹᱭᱟᱢ ᱠᱟᱱᱟ᱾ ᱟᱠᱚᱣᱟᱜ ᱡᱟᱦᱟᱸ ᱞᱟᱡ ᱫᱟᱠᱟ ᱠᱟᱱᱟ ᱪᱮ, ᱱᱚᱣᱟ ᱵᱟᱠᱚ ᱪᱟᱹᱞᱩ ᱫᱟᱲᱮᱭᱟᱜᱼᱟ᱾ ᱠᱚᱠᱚᱭ ᱦᱩᱭᱩᱜᱼᱟ᱾ ᱠᱤᱯᱮᱰ ᱨᱮ ᱪᱤᱠᱟ ᱵᱚ ᱵᱮᱵᱚᱦᱟᱨᱮᱜᱼᱟ? ᱚᱯᱷᱤᱥᱤᱭᱟᱞ ᱯᱷᱚᱨᱢᱮᱴ ᱨᱮ ᱪᱤᱠᱟ ᱵᱚ ᱵᱮᱵᱚᱦᱟᱨ ᱫᱟᱲᱮᱭᱟᱜ ᱠᱟᱱᱟ? ᱚᱠᱚᱭ ᱞᱟᱹᱭᱟ ᱵᱟᱝ ᱥᱮᱞᱮᱫ ᱟᱠᱟᱱᱟ? ᱛᱮᱦᱮᱧ ᱨᱮᱞᱣᱮ ᱥᱴᱮᱥᱚᱱ ᱨᱮ, ᱚᱯᱷᱤᱥᱤᱭᱟᱞ ᱠᱚ, ᱚᱯᱷᱤᱥᱤᱭᱟᱞ ᱴᱷᱟᱶ ᱠᱚᱨᱮ, ᱚᱯᱷᱤᱥ ᱫᱚᱯᱛᱚᱨ ᱠᱚᱨᱮ ᱪᱤᱠᱟ ᱚᱞᱚᱜᱚᱜ ᱠᱟᱱᱟ ᱪᱤᱠᱤᱛᱮ? ᱵᱟᱝ ᱥᱮᱞᱮᱫ ᱟᱠᱟᱱ ᱠᱷᱟᱡ᱾ ᱟᱢ ᱢᱤᱫᱴᱮᱱ ᱜᱟᱱ ᱩᱫᱩᱜ ᱢᱮ ᱡᱟᱦᱟᱸ ᱨᱮ ᱨᱳᱢᱟᱱ ᱚᱞ ᱟᱠᱟᱱᱟ᱾ ᱤᱧ ᱵᱟᱹᱧ ᱢᱮᱱᱟ ᱨᱳᱢᱟᱱ ᱵᱟᱹᱧ ᱵᱤᱨᱳᱫᱷᱮᱭᱟ, ᱨᱳᱢᱟᱱᱤᱧ ᱠᱩᱥᱤᱭᱟᱜ ᱠᱟᱱᱟ, ᱡᱤᱱᱫᱟᱵᱟᱫ ᱨᱳᱢᱟᱱ᱾ ᱟᱢ ᱢᱤᱫᱴᱮᱱ ᱜᱟᱱ ᱩᱫᱩᱜ ᱢᱮ ᱡᱟᱦᱟᱸ ᱨᱮ ᱨᱳᱢᱟᱱ ᱚᱞ ᱟᱠᱟᱱᱟ᱾ ᱚᱯᱷᱤᱥᱤᱭᱟᱞ ᱯᱷᱤᱞᱰ ᱨᱮ ᱡᱟᱦᱟᱸ ᱴᱷᱮᱱ ᱨᱳᱢᱟᱱ ᱚᱞ ᱟᱠᱟᱱᱟ, ᱨᱳᱢᱟᱱ ᱛᱮ ᱚᱱᱟ ᱩᱫᱩᱜ ᱢᱮ᱾ ᱚᱯᱷᱤᱥᱤᱭᱟᱞ ᱞᱮᱝᱜᱩᱭᱮᱡᱽ ᱢᱟ ᱤᱝᱞᱤᱥ ᱠᱟᱱᱟ, ᱨᱳᱢᱟᱱ ᱦᱚᱸ ᱵᱟᱝ ᱠᱟᱱᱟ᱾ ᱮᱱᱠᱷᱟᱱ ᱚᱠᱚᱭ ᱚᱱᱟ ᱢᱤᱫ ᱜᱷᱟᱹᱲᱤ ᱞᱟᱦᱟ ᱨᱮᱢ ᱞᱟᱹᱭ ᱠᱮᱜᱼᱟ, ᱰᱟᱝᱨᱤ ᱜᱩᱯᱤ ᱥᱮ ᱪᱤᱞᱤ ᱠᱚ ᱞᱟᱹᱭᱮᱫ ᱛᱟᱦᱮᱱᱟ? ᱜᱚᱢᱠᱮ, ᱱᱤᱛᱚᱜ ᱤᱧ ᱠᱩᱞᱤᱭᱮᱫ ᱢᱮᱭᱟ᱾ ᱩᱱᱠᱩ ᱦᱚᱲ ᱴᱷᱮᱱ ᱤᱧ ᱞᱟᱹᱭᱮᱜᱼᱟ, ᱟᱢ ᱛᱷᱩᱨᱩ, ᱡᱟᱦᱟᱸᱭ ᱠᱚ ᱱᱚᱣᱟ ᱠᱩᱠᱞᱤ ᱠᱚ ᱫᱚᱦᱚ ᱞᱮᱜᱼᱟ, ᱰᱟᱝᱨᱤ ᱜᱩᱯᱤ ᱫᱚ ᱮᱱᱠᱷᱟᱱ ᱚᱠᱚᱭ ᱠᱚ ᱦᱩᱭᱱᱟ? ᱟᱨ ᱡᱚᱛᱚ ᱠᱷᱚᱱ ᱢᱟᱨᱟᱝ ᱠᱟᱛᱷᱟ ᱠᱟᱱᱟ ᱜᱚᱢᱠᱮ, ᱱᱚᱣᱟ ᱵᱤᱨᱳᱫᱷ ᱨᱮ ᱵᱟᱝ, ᱢᱤᱫᱴᱮᱱ ᱟᱹᱰᱤ ᱢᱟᱨᱟᱝ ᱥᱚᱲᱭᱚᱱᱛᱨᱚ ᱠᱟᱹᱢᱤ ᱠᱟᱱᱟ, ᱟᱹᱰᱤ ᱢᱟᱨᱟᱝ ᱥᱚᱲᱭᱚᱱᱛᱨᱚ᱾ ᱟᱨ ᱱᱚᱣᱟ ᱡᱟᱦᱟᱸ ᱩᱱᱠᱩᱣᱟᱜ ᱵᱤᱨᱳᱫᱷ ᱡᱟᱦᱟᱸ ᱧᱮᱞᱚᱜᱚᱜ ᱠᱟᱱᱟ, ᱱᱚᱣᱟ ᱫᱚ ᱵᱟᱦᱨᱮ ᱠᱷᱚᱱ ᱢᱟᱫᱟᱫ ᱢᱮᱱᱟᱜᱼᱟ, ᱯᱚᱞᱤᱴᱤᱠᱟᱞᱤ ᱦᱚᱸ, ᱯᱚᱞᱤᱴᱤᱠᱟᱞ ᱢᱟᱫᱟᱫ ᱢᱮᱱᱟᱜᱼᱟ, ᱨᱤᱞᱤᱡᱚᱱ ᱢᱟᱫᱟᱫ ᱢᱮᱱᱟᱜᱼᱟ, ᱡᱟᱦᱟᱸ ᱛᱤᱱᱟᱹᱜ ᱜᱮᱠᱚ ᱵᱟᱝ ᱵᱟᱝ, ᱤᱧ ᱵᱟᱨ ᱵᱟᱨ ᱤᱧ ᱞᱟᱹᱭ ᱟᱠᱟᱫ ᱱᱚᱣᱟ ᱤᱫᱤ ᱠᱟᱛᱮ, ᱡᱮ ᱱᱚᱣᱟ ᱨᱤᱞᱤᱡᱚᱱ ᱢᱟᱫᱟᱫ ᱢᱮᱱᱟᱜᱼᱟ᱾ ᱟᱨ ᱱᱚᱣᱟ ᱢᱟᱫᱟᱫ ᱥᱟᱱᱛᱟᱲ ᱜᱮ ᱥᱟᱱᱛᱟᱲ ᱛᱟᱞᱟᱨᱮ ᱛᱟᱯᱟᱢ ᱨᱮᱱᱟᱜ, ᱮᱴᱟᱜ ᱫᱤᱥᱚᱢ ᱨᱮᱱ ᱦᱚᱲ ᱠᱚᱣᱟᱜ ᱥᱮ ᱮᱴᱟᱜ ᱜᱟᱛᱟᱠ ᱨᱮᱱ ᱦᱚᱲ ᱠᱚᱣᱟᱜ ᱜᱚᱲᱚ ᱢᱮᱱᱟᱜᱼᱟ, ᱯᱩᱨᱟᱹ ᱢᱮᱱᱴᱟᱞᱤ ᱥᱟᱯᱳᱨᱴ ᱢᱮᱱᱟᱜᱼᱟ ᱜᱚᱢᱠᱮ, ᱫᱟᱱᱟᱝ ᱠᱷᱚᱱᱟᱜ ᱯᱚᱞᱤᱴᱤᱠᱟᱞᱤ, ᱨᱤᱞᱤᱡᱚᱱᱟᱞᱤ ᱥᱟᱯᱳᱨᱴ ᱢᱮᱱᱟᱜᱼᱟ᱾ ᱟᱨ ᱚᱱᱟ ᱠᱷᱟᱹᱛᱤᱨ ᱱᱩᱠᱩ ᱥᱟᱱᱛᱟᱲ ᱟᱭᱟᱜ ᱫᱚᱭ ᱜᱤᱰᱤ ᱠᱟᱜ ᱠᱟᱱᱟ, ᱟᱨ ᱮᱴᱟᱜ ᱫᱚ ᱟᱯᱱᱟᱨ ᱨᱮᱱᱟᱜ ᱡᱟᱦᱟᱸ ᱛᱚᱲᱮ ᱢᱚᱲᱮᱜ ᱠᱟᱱᱟᱭ ᱥᱮ, ᱡᱟᱦᱟᱸ ᱞᱮᱠᱟ ᱛᱚᱣᱟ ᱫᱚᱠᱚ ᱜᱤᱰᱤ ᱠᱟᱜ ᱠᱟᱱᱟ ᱟᱨ ᱰᱟᱝᱨᱟ ᱟᱰᱚ ᱠᱚ ᱧᱩᱭᱫᱟ, ᱧᱮᱞᱮᱫ ᱠᱚᱜᱮᱭᱟᱢ ᱥᱮ ᱵᱷᱤᱰᱤᱭᱳ ᱠᱚᱨᱮ ᱛᱤᱱᱟᱹᱜ ᱵᱷᱟᱭᱨᱟᱞᱚᱜ ᱠᱟᱱᱟ᱾ ᱛᱚ ᱥᱮᱢ ᱱᱚᱣᱟ ᱡᱤᱱᱤᱥ ᱠᱟᱱᱟ᱾